ᱟᱞᱮᱨᱤᱡ ᱦᱚᱯᱚᱱ ᱵᱟᱹᱵᱩ ᱡᱟᱣ ᱢᱟ ᱵᱚᱞ ᱜᱟᱛᱮ ᱠᱚ ᱥᱮᱱᱚᱜᱼᱟ, ᱡᱟᱛᱨᱟ ᱯᱟᱛᱨᱟ ᱠᱚ ᱥᱮᱱᱚᱜᱼᱟ, ᱮᱠᱞᱟ ᱜᱮ ᱦᱤᱡᱩᱜᱼᱟᱭ᱾ ᱱᱤᱭᱟᱹ ᱫᱷᱟᱣ ᱢᱟᱭ ᱠᱩᱲᱤ ᱜᱟᱛᱮ ᱟᱹᱜᱩ ᱟᱠᱟᱫᱮᱭᱟ᱾ ᱛᱚ ᱟᱯᱩᱧ ᱟᱹᱛᱩ ᱢᱚᱬᱮ ᱦᱚᱲ ᱛᱮ ᱩᱱᱤ ᱫᱚᱵᱚᱱ ᱠᱩᱞᱤ ᱥᱟᱰᱮᱭᱮᱭᱟ᱾ ᱛᱚᱵᱮ ᱯᱮᱲᱟ ᱵᱤᱴᱤ, ᱟᱞᱮ ᱢᱟ ᱡᱟᱣᱜᱮ ᱵᱟᱦᱟ ᱯᱚᱨᱚᱵᱽ ᱠᱚᱨᱮ, ᱥᱚᱨᱦᱟᱭ ᱯᱚᱨᱚᱵᱽ ᱠᱚᱨᱮ ᱟᱞᱮ ᱢᱟ ᱱᱚᱰᱮ ᱞᱮ ᱦᱮᱡ ᱵᱟᱲᱟᱜ ᱜᱮᱭᱟ᱾ ᱟᱨ ᱟᱫᱚᱢ ᱡᱚᱠᱷᱮᱡ ᱫᱚ ᱛᱷᱟᱢᱟᱠᱩ ᱴᱤᱠᱩ ᱠᱚᱭ ᱦᱚᱸᱞᱮ ᱦᱮᱡ ᱵᱟᱲᱟᱜ ᱜᱮᱭᱟ᱾ ᱟᱫᱚ ᱩᱱ ᱡᱚᱠᱷᱮᱡ ᱛᱤᱥ ᱦᱚᱸ ᱟᱢ ᱫᱚ ᱵᱟᱞᱮ ᱧᱮᱞ ᱵᱟᱲᱟ ᱟᱠᱟᱫ ᱢᱮᱭᱟ᱾ ᱟᱫᱚ ᱚᱱᱟᱛᱮ ᱛᱷᱚᱲᱟ ᱟᱢᱟᱜ ᱧᱩᱛᱩᱢ, ᱟᱢᱟᱜ ᱩᱯᱨᱩᱢ ᱠᱚ, ᱟᱢᱟᱜ ᱡᱟᱹᱛᱤ ᱠᱚ, ᱯᱟᱹᱨᱤᱥ ᱠᱚ ᱟᱨ ᱟᱹᱛᱩ ᱫᱤᱥᱚᱢ ᱠᱚᱢ ᱞᱟᱹᱭ ᱞᱮᱠᱷᱟᱡ ᱫᱚ ᱟᱹᱰᱤ ᱜᱮ ᱵᱮᱥ ᱠᱚᱜᱼᱟ᱾ ᱢᱟᱞᱛᱤ ᱢᱟᱨᱟᱱᱰᱤ᱾ ᱟᱨ ᱟᱹᱛᱩ ᱧᱩᱛᱩᱢ ᱫᱚ? ᱵᱟᱞᱣᱟ᱾ ᱟᱨ ᱵᱟᱵᱟ ᱧᱩᱛᱩᱢ ᱫᱚ? ᱫᱷᱟᱱᱟᱭ ᱢᱟᱱᱰᱤ᱾ ᱚ, ᱢᱟᱹᱡᱷᱤ ᱧᱩᱛᱩᱢ? ᱥᱟᱠᱷᱚ ᱥᱚᱨᱮᱱ᱾ ᱟᱪᱪᱷᱟ᱾ ᱟᱫᱚ ᱯᱮᱲᱟ ᱵᱤᱴᱤ, ᱱᱚᱣᱟ ᱚᱲᱟᱜ ᱫᱚ ᱪᱤᱠᱟᱛᱮᱢ ᱦᱮᱡ ᱮᱱᱟ? ᱟᱨ ᱛᱤᱱᱟᱹᱜ ᱫᱤᱱ ᱞᱟᱹᱜᱤᱫ ᱮᱢ ᱦᱮᱡ ᱟᱠᱟᱱᱟ? ᱤᱧ ᱫᱚ ᱱᱚᱣᱟ ᱚᱲᱟᱜ ᱨᱮᱱ ᱦᱩᱰᱤᱧ ᱵᱟᱹᱵᱩ ᱜᱮ ᱟᱹᱜᱩ ᱟᱠᱟᱫᱤᱧᱟ᱾ ᱟᱨ ᱤᱧᱟᱹᱜ ᱠᱩᱥᱤ ᱛᱮᱜᱮ ᱡᱟᱭᱡᱩᱜᱽ ᱛᱟᱦᱮᱱ ᱞᱟᱹᱜᱤᱫ ᱤᱧ ᱦᱮᱡ ᱟᱠᱟᱱᱟ᱾